Hallelujah. Praise the Lord. Shalom to you all. And this is my joy, and I am over the moon to say Merry Christmas to you all. ᱛᱚ ᱢᱟᱲᱟᱝ ᱨᱮ ᱡᱤᱣᱮᱫ ᱤᱥᱚᱨ ᱵᱟᱵᱟ ᱜᱩᱱᱢᱟᱱ ᱡᱚᱦᱟᱨᱤᱧ ᱮᱢᱟᱭ ᱠᱟᱱᱟ, ᱮᱱᱛᱮ ᱛᱮᱦᱮᱧᱟᱜ ᱢᱚᱡᱽ ᱫᱤᱱ ᱟᱨ ᱱᱚᱣᱟ ᱟᱭᱟᱜ ᱡᱟᱱᱟᱢ ᱢᱟᱦᱟ ᱫᱤᱱᱮ ᱧᱮᱞ ᱛᱤᱭᱳᱜ ᱦᱚᱪᱚ ᱠᱮᱫ ᱵᱚᱱ ᱧᱩᱛᱩᱢ ᱛᱮ᱾ ᱟᱫᱚ ᱛᱤᱦᱤᱧ ᱟᱯᱮ ᱠᱚ ᱛᱟᱞᱟᱨᱮ ᱢᱤᱫᱴᱮᱱ ᱠᱷᱟᱴᱚ ᱢᱮᱥᱮᱡᱽ ᱥᱮ ᱢᱤᱫᱴᱮᱱ ᱠᱷᱟᱴᱚ ᱵᱷᱟᱹᱜᱤ ᱥᱚᱢᱵᱟᱫ ᱤᱧ ᱟᱹᱜᱩ ᱟᱠᱟᱫᱟ, ᱚᱠᱟᱴᱟᱜ ᱫᱚ ᱵᱚᱱ ᱧᱟᱢ ᱫᱟᱲᱮᱭᱟᱜ ᱠᱟᱱᱟ ᱞᱩᱠ ᱵᱷᱟᱹᱜᱤ ᱥᱚᱢᱵᱟᱫ ᱨᱮᱭᱟᱜ 2 ᱦᱟᱹᱴᱤᱧ ᱟᱨ ᱯᱟᱲᱦᱟᱣ ᱛᱮᱫ ᱫᱚᱵᱚᱱ ᱧᱟᱢᱟ 10ᱟᱜ ᱟᱨ 11ᱟᱜ᱾ ᱱᱚᱝᱠᱟ ᱞᱮᱠᱟ ᱚᱞ ᱠᱟᱱᱟ, ᱟᱫᱚ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱯᱟᱲᱦᱟᱣ ᱟᱸᱡᱚᱢ ᱵᱚᱱᱟ᱾ ᱟᱫᱚ ᱫᱩᱛᱮ ᱢᱮᱛᱟᱫ ᱠᱚᱣᱟ, "ᱟᱞᱚᱯᱮ ᱵᱚᱛᱚᱨᱚᱜᱼᱟ, ᱮᱱᱛᱮ ᱧᱮᱞ ᱯᱮ, ᱟᱹᱰᱤ ᱨᱟᱹᱥᱠᱟᱹ ᱨᱮᱭᱟᱜ ᱵᱷᱟᱹᱜᱤ ᱥᱚᱢᱵᱟᱫ ᱤᱧ ᱡᱟᱹᱦᱤᱨ ᱟᱯᱮ ᱠᱟᱱᱟ᱾ ᱚᱱᱟ ᱫᱚ ᱡᱚᱛᱚ ᱫᱤᱥᱚᱢ ᱦᱚᱲ ᱠᱚ ᱞᱟᱹᱜᱤᱫ ᱦᱩᱭᱩᱜᱼᱟ᱾ ᱮᱱᱛᱮ ᱟᱯᱮ ᱞᱟᱹᱜᱤᱫ ᱛᱤᱦᱤᱧ ᱫᱚ ᱫᱟᱣᱩᱫ ᱱᱟᱜᱽᱨᱟᱦᱟ ᱨᱮ ᱢᱤᱫᱴᱮᱱ ᱵᱟᱵᱟᱧᱪᱟᱣ ᱮ ᱡᱟᱱᱟᱢ ᱟᱠᱟᱱᱟ, ᱚᱱᱮ ᱩᱱᱤ ᱫᱚᱭ ᱯᱨᱚᱵᱷᱩ ᱢᱟᱹᱥᱤ ᱠᱟᱱ᱾" ᱟᱢᱮᱱ᱾ ᱢᱟ ᱡᱚᱛᱚ ᱠᱚ ᱡᱚᱦᱟᱨ᱾